10 ᱴᱟᱠᱟ ᱨᱮ ᱨᱚᱠᱚᱡ ᱞᱤᱧ ᱠᱤᱨᱤᱧ ᱟᱠᱟᱫ ᱠᱚᱣᱟ ᱟᱨᱠᱤ ᱢᱤᱫ ᱵᱮᱲᱟ ᱡᱚᱢ ᱞᱟᱹᱜᱤᱫ᱾ ᱥᱚᱱᱟᱭ ᱥᱟᱵ ᱤᱫᱤᱭᱮᱫ ᱠᱚᱣᱟ᱾ ᱟᱨ ᱞᱤᱧ ᱩᱛᱩᱭᱟ ᱦᱚᱛᱚᱫ ᱢᱮᱥᱟ᱾ ᱮᱸᱰᱮ ᱫᱚ ᱠᱷᱟᱹᱡᱟᱹᱲᱤ ᱠᱚᱞᱤᱧ ᱡᱚᱢ ᱠᱟᱛᱮ ᱚᱱᱛᱮ ᱞᱤᱧ ᱪᱟᱞᱟᱣᱱᱟ, ᱠᱟᱨᱚᱱ ᱚᱲᱟᱜ ᱨᱮᱜᱮ ᱵᱟᱭ ᱛᱟᱦᱮᱱ ᱠᱟᱱᱟ, ᱥᱩᱫᱷᱩ ᱦᱟᱱᱛᱮ ᱱᱟᱛᱮ᱾ ᱪᱤᱞᱤ ᱠᱟᱱᱟ ᱠᱚ ᱥᱚᱱᱟ? ᱞᱚᱠᱚᱡ, ᱞᱚᱠᱚᱡ᱾ ᱪᱤᱞᱤ? ᱞᱚᱠᱚᱡ᱾ ᱞᱚᱠᱚᱡ᱾ ᱚ ᱡᱟᱞᱟ᱾ ᱟᱨ ᱦᱚᱛᱚᱫ ᱥᱟᱶ ᱞᱟᱝ ᱩᱛᱩ ᱠᱚᱣᱟ, ᱫᱮᱞᱟ᱾ ᱱᱤᱛᱚᱜ ᱫᱚ ᱫᱚᱦᱚ ᱦᱚᱴᱚ ᱠᱟᱜ ᱢᱮ᱾ ᱚᱸᱰᱮ ᱫᱚ ᱵᱟᱝ, ᱚᱸᱰᱮ ᱥᱮᱛᱚ ᱨᱮᱠᱚ ᱤᱭᱟᱹᱜᱼᱟ, ᱱᱤᱛᱚᱜ ᱫᱚ ᱫᱟᱠᱟ ᱵᱟᱞᱟᱝ ᱪᱚᱸᱫᱟᱭᱟ᱾ ᱜᱟᱹᱰᱤ ᱛᱮᱢ ᱚᱲᱟᱜ ᱮᱢ ᱟᱹᱜᱩ ᱦᱚᱴᱚ ᱠᱟᱠᱚᱣᱟ? ᱫᱮ, ᱟᱹᱜᱩ ᱦᱚᱴᱚ ᱠᱟᱠᱚ ᱢᱮ ᱫᱮᱱ ᱛᱟᱦᱚᱞᱮ᱾ ᱞᱟᱫᱮ ᱢᱮ ᱢᱟ᱾ ᱜᱟᱹᱰᱤ ᱡᱟ ᱚᱵᱚᱥᱛᱟ ᱠᱟᱫᱟᱢ᱾ ᱢᱟ, ᱵᱟᱭ ᱞᱟᱫᱮ ᱫᱟᱲᱮᱭᱟᱠᱚ ᱠᱟᱱᱟ᱾ ᱦᱳᱭ, ᱞᱟᱫᱮ᱾ ᱢᱤᱫᱴᱮᱱ ᱞᱟᱫᱮ ᱠᱟᱫᱟ, ᱢᱤᱫᱴᱮᱱ ᱵᱟᱢ ᱯᱚᱨᱦᱟᱣ ᱠᱟᱫᱟ, ᱟᱨ ᱢᱤᱫᱴᱮᱱ ᱚᱱᱮ ᱛᱚ ᱯᱷᱟᱸᱠᱟ ᱢᱮᱱᱟᱜᱼᱟ, ᱚᱱᱠᱟᱛᱮ ᱤᱭᱟᱹ ᱥᱟᱢᱟᱱ᱾ ᱦᱚᱸᱜᱼᱚᱭ ᱛᱚ ᱥᱩᱱᱩᱢ᱾ ᱵᱮᱪ᱾ ᱪᱚ, ᱚᱲᱟᱜ ᱴᱷᱮᱞᱟᱣ ᱤᱫᱤ ᱛᱟᱢ᱾ ᱚᱱᱠᱟᱛᱮ᱾ ᱜᱟᱹᱲᱤ ᱨᱮᱱᱟᱜ ᱪᱮᱫ ᱚᱵᱚᱥᱛᱟ? ᱫᱮᱞᱟ, ᱫᱮᱞᱟ᱾ ᱥᱮᱛᱟᱜ ᱵᱮᱲᱟ ᱫᱟᱠᱟ ᱵᱟᱞᱮ ᱤᱥᱤᱱ ᱟᱠᱟᱫᱟ ᱛᱮᱦᱮᱧ ᱫᱚ, ᱦᱚᱪᱪᱷᱮ ᱦᱚᱞᱟ ᱨᱩᱴᱤ ᱛᱟᱦᱮᱸ ᱠᱟᱱᱟ, ᱚᱱᱟ ᱠᱚᱜᱮᱞᱤᱧ ᱡᱚᱢ ᱟᱠᱟᱫᱟᱞᱮ ᱟᱨᱠᱤ᱾ ᱟᱹᱞᱤᱧ ᱫᱚ ᱨᱩᱴᱤ ᱵᱟᱹᱞᱤᱧ ᱡᱚᱢ ᱞᱮᱫᱟ, ᱠᱷᱟᱹᱡᱟᱹᱲᱤ ᱞᱤᱧ ᱡᱚᱢ ᱠᱮᱫᱟ᱾ ᱟᱨ ᱩᱱᱠᱩ ᱨᱚᱠᱚᱡ ᱦᱟᱛᱟᱣ ᱟᱠᱟᱫ ᱠᱚ, ᱩᱛᱩ ᱠᱚ ᱦᱩᱭᱩᱜᱼᱟ ᱱᱟᱜ ᱠᱷᱟᱱ᱾ ᱦᱚᱛᱚᱫ ᱥᱟᱶ, ᱦᱚᱛᱚᱫ ᱡᱚ ᱟᱠᱟᱱ ᱛᱟᱞᱮ ᱵᱟᱨᱭᱟ, ᱢᱟᱱᱮ ᱵᱚᱲᱚ ᱵᱚᱲᱚ ᱟᱠᱟᱱᱟ, ᱟᱨ ᱫᱚᱢᱮ ᱡᱟᱹᱞᱤ ᱠᱟᱱᱟ, ᱛᱤᱥ ᱱᱟᱜ ᱠᱷᱟᱱ ᱡᱚᱜ ᱠᱟᱱᱟ᱾ ᱤᱧ ᱞᱟᱦᱟ ᱫᱚ ᱦᱚᱛᱚᱫ ᱵᱟᱝ ᱡᱚᱢ ᱥᱟᱱᱟᱧ ᱠᱟᱱ ᱛᱟᱦᱮᱸᱫ, ᱱᱮᱛᱟᱨ ᱫᱚ ᱡᱚᱢ ᱡᱚᱢ ᱛᱤᱧ ᱚᱵᱵᱷᱟᱥ ᱮᱱᱟ, ᱵᱷᱟᱜᱮ ᱜᱤᱧ ᱵᱩᱡᱟ ᱱᱮᱛᱟᱨ ᱫᱚ᱾ ᱱᱚᱜᱼᱚᱭ ᱱᱤᱛᱚᱜ ᱫᱚ ᱫᱟᱠᱟ ᱡᱚᱢᱤᱧ ᱫᱩᱲᱩᱵ ᱟᱠᱟᱱᱟ, ᱥᱳᱱᱟ ᱡᱟᱹᱯᱤᱫ ᱠᱮᱫᱟ ᱦᱟᱹᱱᱤ ᱦᱟᱱᱛᱮ ᱨᱮ᱾ ᱟᱨ ᱱᱚᱜᱼᱚᱭ ᱤᱥᱤᱱ ᱠᱮᱫᱟᱞᱤᱧ᱾ ᱱᱚᱰᱮ ᱢᱤᱫᱴᱮᱱ ᱡᱷᱟᱞ ᱢᱮᱱᱟᱜᱼᱟ, ᱟᱹᱞᱩ, ᱵᱟᱸᱫᱷᱟ ᱠᱚᱯᱤ, ᱵᱮᱜᱩᱱ ᱟᱨ ᱵᱤᱞᱟᱹᱛᱤ, ᱚᱱᱟᱛᱮ ᱵᱤᱞᱟᱹᱛᱤ ᱪᱟᱴᱱᱤ᱾ ᱟᱨ ᱱᱚᱛᱮ ᱨᱮ ᱢᱮᱱᱟᱜᱼᱟ ᱨᱚᱠᱚᱡ ᱟᱨ ᱦᱚᱛᱚᱫ᱾ ᱢᱤᱫᱴᱮᱱ ᱢᱟᱹᱨᱤᱪ ᱤᱧ ᱟᱹᱜᱩ ᱠᱟᱣᱱᱤᱜᱼᱟ᱾ ᱟᱨ ᱱᱚᱜᱼᱚᱭ ᱱᱤᱛᱚᱜ ᱫᱟᱠᱟ ᱡᱚᱢ ᱦᱩᱭᱩᱜ ᱞᱟᱹᱜᱤᱫ, ᱡᱚᱢ ᱞᱮᱫ ᱠᱤᱱ᱾ ᱥᱳᱱᱟᱭ ᱡᱟᱹᱯᱤᱫ ᱠᱮᱫᱟ, ᱩᱱᱤ ᱫᱚ ᱵᱟᱭ ᱡᱚᱢ ᱞᱮᱫᱟ, ᱦᱟᱱᱟ ᱱᱚᱣᱟ ᱠᱚᱭ ᱡᱚᱢ ᱠᱟᱫᱟ᱾ ᱟᱨ ᱥᱠᱩᱞ ᱥᱳᱲᱮ ᱠᱟᱹᱴᱤᱡ ᱮ ᱡᱚᱢ ᱞᱮᱫᱟ, ᱚᱱᱟ ᱦᱚᱛᱮᱡ ᱛᱮ ᱩᱱᱟᱹᱜ ᱪᱟᱯ ᱵᱟᱹᱧ ᱦᱟᱛᱟᱣ ᱞᱮᱫᱟ, ᱵᱮᱨᱮᱫ ᱛᱚᱨᱟ ᱜᱤᱧ ᱡᱚᱢ ᱦᱚᱪᱚᱭᱮᱭᱟ᱾ ᱛᱚ ᱤᱧ ᱡᱚᱢ ᱞᱮᱫ ᱜᱮ ᱱᱤᱛᱚᱜ ᱫᱚ᱾ ᱟᱢ ᱵᱚᱱᱩ ᱚᱠᱟᱛᱮᱢ ᱛᱟᱲᱟᱢ ᱠᱟᱫᱟ? ᱞᱟᱹᱭ ᱢᱮ ᱯᱷᱳᱱ ᱨᱮ᱾ ᱦᱟᱱᱛᱮ ᱤᱫᱤ ᱱᱟ, ᱢᱟᱱᱛᱮ᱾ ᱦᱮᱸ ᱵᱚᱱᱩ᱾ ᱢᱟᱠᱚ, ᱢᱟᱠᱚ᱾ ᱚᱠᱟᱛᱮᱢ ᱪᱟᱞᱟᱜ ᱠᱟᱱᱟ ᱞᱟᱹᱭ ᱢᱮ, ᱤᱧ ᱥᱮᱫ ᱠᱚᱭᱚᱜ ᱠᱟᱛᱮ, ᱯᱷᱳᱱ ᱥᱮᱫ ᱠᱚᱭᱚᱜ ᱠᱟᱛᱮ᱾ ᱢᱟᱠᱚ, ᱢᱟᱠᱚ᱾ ᱦᱮᱞᱳ, ᱦᱮᱞᱳ᱾ ᱦᱮᱸ? ᱦᱮᱞᱳ᱾ ᱢᱟᱛᱠᱚᱢ ᱦᱟᱞᱟᱝ᱾ ᱟᱞᱮ ᱞᱮ ᱪᱟᱞᱟᱜ ᱠᱟᱱᱟ ᱥᱮᱛᱟᱜ ᱥᱮᱛᱟᱜ ᱢᱟᱛᱠᱚᱢ ᱦᱟᱞᱟᱝ᱾ ᱡᱟ ᱠᱚ ᱨᱚᱦᱚᱲ ᱠᱟᱫᱟ ᱱᱚᱸᱰᱮ ᱢᱤᱫ ᱜᱟᱫᱟ, ᱵᱟᱝ ᱵᱩᱡᱷᱟᱹᱜᱚᱜ ᱠᱟᱱᱟ᱾ ᱚᱸᱰᱮ ᱢᱤᱫᱴᱮᱡ ᱜᱟᱫᱟ, ᱦᱟᱱᱮ ᱦᱟᱸᱰᱮ ᱢᱤᱫᱴᱮᱡ ᱜᱟᱫᱟ᱾ ᱢᱟᱛᱠᱚᱢ ᱦᱟᱞᱟᱝ ᱠᱚ ᱪᱟᱞᱟᱜ ᱠᱟᱱᱟᱞᱮ ᱥᱮᱛᱟᱜ ᱥᱮᱛᱟᱜ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱠᱚᱨᱤᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱦᱚᱸ, ᱟᱨ ᱟᱹᱞᱤᱧ ᱞᱤᱧ ᱦᱮᱡ ᱟᱠᱟᱱᱟ ᱦᱚᱞᱟ ᱦᱚᱪᱪᱷᱮ ᱤᱧ ᱢᱟᱢᱟ ᱜᱷᱚᱨ᱾ ᱟᱨ ᱦᱚᱞᱟ ᱠᱳᱱᱳ ᱵᱷᱤᱰᱤᱭᱳ ᱜᱮ ᱵᱟᱹᱞᱤᱧ ᱠᱚᱨᱟᱣ ᱠᱟᱫᱟ᱾ ᱟᱨ ᱛᱮᱦᱮᱧ ᱥᱮᱛᱟᱜ ᱨᱮ ᱵᱮᱨᱮᱫ ᱛᱚᱨᱟ ᱮᱠᱫᱚᱢ ᱞᱮ ᱦᱮᱡ ᱟᱠᱟᱱᱟ᱾ ᱱᱩᱠᱤᱱ ᱫᱚ ᱥᱟᱶ ᱛᱮᱠᱤᱱ ᱫᱟᱹᱛᱟᱹᱱᱤ ᱠᱟᱱᱟ ᱠᱤᱱ᱾ ᱤᱧ ᱦᱚᱸᱧ ᱫᱟᱹᱛᱟᱹᱱᱤ ᱠᱟᱱᱟ᱾ ᱟᱥᱚᱞ ᱠᱟᱛᱷᱟ, ᱛᱤᱨᱮᱞᱮ ᱪᱟᱞᱟᱜᱼᱟ ᱱᱟᱜ ᱠᱷᱟᱱ᱾ ᱜᱤᱫᱽᱨᱟᱹ ᱨᱟᱹᱥᱠᱟᱹ ᱛᱮ ᱦᱟᱞᱟᱝ ᱥᱟᱱᱟ ᱠᱤᱱᱟ, ᱡᱚᱢ ᱧᱩ ᱵᱟᱹᱜᱤ ᱠᱟᱛᱮ, ᱦᱮᱸ ᱵᱟᱝ? ᱤᱱᱟᱹ ᱦᱚᱛᱮᱡ ᱛᱮ ᱫᱟᱹᱛᱟᱹᱱᱤ ᱠᱟᱛᱮ ᱪᱟᱞᱟᱜ ᱵᱤᱱ᱾ ᱟᱨ ᱵᱤᱥᱠᱩᱴ ᱠᱚᱞᱮ ᱟᱹᱜᱩ ᱠᱟᱣᱱᱤᱜᱼᱟ᱾ ᱠᱮᱢᱮᱨᱟ ᱪᱮᱫ ᱞᱮᱠᱟ ᱪᱚ ᱧᱮᱞᱚᱜ ᱠᱟᱱᱟ, ᱡᱷᱟᱯᱥᱟ ᱡᱷᱟᱯᱥᱟ᱾ ᱱᱚᱜᱼᱚᱭ ᱞᱮ ᱛᱤᱭᱳᱜ ᱠᱮᱫᱟ ᱢᱟᱛᱠᱚᱢ ᱫᱟᱨᱮ ᱴᱷᱮᱱ᱾ ᱟᱨ ᱵᱩᱲᱦᱤ ᱟᱡ ᱢᱟᱢᱟ ᱟᱭᱳ ᱞᱟᱦᱟᱨᱮ ᱦᱮᱡ ᱟᱠᱟᱱᱟᱭ᱾ ᱦᱟᱞᱟᱝ ᱮ ᱞᱟᱜᱟᱣ ᱟᱠᱟᱱᱟ᱾ ᱛᱤᱱᱟᱹᱜ ᱢᱟᱛᱠᱚᱢ ᱧᱩᱨᱩ ᱟᱠᱟᱱᱟ, ᱵᱟᱝ ᱵᱩᱡᱷᱟᱹᱜ ᱠᱟᱱᱟ᱾ ᱢᱟᱛᱠᱚᱢ ᱧᱩᱨᱩ ᱟᱠᱟᱱᱟ, ᱢᱟᱛᱠᱚᱢ᱾ ᱟᱨᱮᱞ ᱞᱮᱠᱟ ᱧᱩᱨᱦᱩ ᱟᱠᱟᱱᱟ᱾ ᱛᱤᱸᱜᱩ ᱮᱠᱷᱟᱱ ᱫᱟᱬᱟ᱾ ᱟᱹᱜᱩ ᱵᱳᱛᱚᱞ ᱧᱩᱨᱦᱩ ᱟᱹᱫᱤᱧ᱾ ᱛᱤᱱᱟᱹᱜ ᱢᱟᱛᱠᱚᱢ ᱱᱚᱜᱼᱚᱭ᱾ ᱪᱤᱠᱟᱹᱛᱮᱢ ᱦᱟᱞᱟᱝᱟ ᱮᱠᱞᱟ ᱫᱚ? ᱚᱱᱟ ᱠᱚᱨᱮ ᱜᱚᱴᱟ᱾ ᱛᱤᱱᱟᱹᱜ ᱱᱚᱰᱮ ᱫᱟᱨᱮ ᱢᱮᱱᱟᱜᱼᱟ? ᱯᱚᱱᱭᱟ ᱠᱤᱱ ᱵᱟᱨᱭᱟ, ᱱᱚᱣᱟ ᱠᱤᱱ ᱵᱟᱨᱭᱟ᱾ ᱡᱟ ᱧᱩᱨᱦᱩ ᱠᱟᱱᱟ, ᱦᱟᱞᱟᱝ ᱛᱮᱜᱮᱢ ᱮᱠᱫᱚᱢᱮᱢ ᱤᱭᱟᱹ ᱪᱟᱵᱟᱜᱼᱟ᱾ ᱱᱚᱱᱛᱮ ᱨᱮ ᱦᱮᱡ ᱟᱠᱟᱱᱟ ᱟᱡ ᱢᱟᱢᱟ ᱟᱭᱳ ᱵᱩᱲᱦᱤ᱾ ᱪᱤᱠᱟᱹ ᱧᱩᱨᱦᱩ ᱠᱟᱹᱭ ᱪᱤᱠᱟᱹᱛᱮ ᱦᱟᱞᱟᱝ ᱞᱮᱠᱷᱟᱱ ᱢᱟᱛᱠᱚᱢ ᱫᱚ ᱢᱟᱥᱮ᱾ ᱚᱱᱮ ᱟᱨᱚ ᱦᱟᱞᱟᱝ ᱫᱟᱢ ᱟᱨᱦᱚᱸ ᱧᱩᱨᱩᱜ ᱠᱟᱱ ᱫᱚ᱾ ᱚᱱᱮ ᱚᱠᱚᱭᱟᱜ ᱠᱟᱱᱟ ᱚᱱᱟ ᱫᱚ? ᱱᱚᱰᱮ ᱯᱮ ᱪᱤᱠᱟᱹ ᱞᱮᱫᱟ ᱵᱩᱱᱩ? ᱪᱩᱞᱦᱟᱹ ᱟᱠᱟᱫ ᱫᱚᱯᱮ? ᱢᱟᱛᱠᱚᱢ᱾ ᱪᱮᱫ ᱟᱹᱰᱤ ᱪᱷᱟᱹᱫ ᱢᱮᱱᱟᱜᱼᱟ? ᱦᱚᱸᱜᱼᱚᱭ ᱯᱮ ᱧᱮᱞ ᱠᱟᱫᱟ, ᱢᱟᱱᱮ ᱱᱚᱜᱼᱚᱭ ᱫᱷᱟᱢᱟ ᱨᱮᱞᱮ ᱦᱟᱞᱟᱝ ᱮᱫᱟ᱾ ᱟᱨ ᱥᱳᱱᱟ ᱵᱟᱭ ᱛᱟᱦᱮᱱ ᱠᱟᱱᱟ, ᱚᱱᱟᱠᱤᱱ ᱫᱟᱨᱮ ᱵᱩᱴᱟᱹ ᱨᱮᱱᱟᱜ ᱫᱚ ᱦᱟᱞᱟᱝ ᱦᱩᱭ ᱠᱟᱱᱟ᱾ ᱟᱨ ᱱᱚᱣᱟ ᱫᱷᱟᱨᱮ ᱵᱟᱹᱠᱤ ᱢᱮᱱᱟᱜᱼᱟ᱾ ᱢᱚᱱᱮᱭᱮᱫ ᱛᱟᱦᱮᱸᱫ ᱞᱮ ᱦᱟᱞᱟᱝᱟᱭᱟᱞᱮ ᱠᱟᱹᱴᱤᱡ ᱟᱨ ᱠᱟᱹᱴᱤᱡ ᱥᱟᱢᱟᱱᱱᱚ, ᱛᱟᱨᱯᱚᱨᱮ ᱚᱲᱟᱜ ᱞᱮ ᱪᱟᱞᱟᱜᱼᱟ, ᱠᱤᱱᱛᱩ ᱥᱳᱱᱟ ᱛᱚ ᱢᱚᱴᱮ ᱵᱟᱭ ᱛᱟᱦᱮᱱᱟ᱾ ᱟᱹᱰᱤ ᱜᱷᱟᱹᱲᱤᱡ ᱞᱮ ᱦᱟᱞᱟᱝ ᱠᱮᱫᱟ, ᱩᱱᱤ ᱫᱚ ᱵᱮᱡᱟᱨ ᱪᱟᱵᱟᱭ ᱵᱩᱡᱷᱟᱹᱣ ᱮᱫᱟ, ᱯᱷᱳᱱ ᱦᱚᱸ ᱵᱟᱭ ᱧᱮᱞ ᱮᱫᱟ ᱪᱮᱫ ᱦᱚᱸ ᱵᱟᱝ᱾ ᱛᱟᱦᱞᱮᱧ ᱞᱟᱹᱭᱫᱟ ᱥᱮ ᱫᱩᱲᱩᱵ ᱫᱩᱲᱩᱵ ᱪᱮᱫ ᱦᱩᱭᱩᱜᱼᱟ, ᱛᱟᱦᱞᱮ ᱚᱲᱟᱜ ᱜᱮ ᱪᱟᱞᱟᱣ ᱦᱩᱭᱩᱜᱼᱟ᱾ ᱟᱨ ᱚᱠᱚᱭ ᱠᱚᱥᱮ ᱢᱟᱛᱠᱚᱢ ᱠᱚᱯᱮ ᱦᱟᱞᱟᱝ ᱮᱫᱟ, ᱠᱚᱢᱮᱱᱴ ᱠᱟᱛᱮ ᱚᱵᱚᱥᱥᱳᱭ ᱯᱮ ᱞᱟᱹᱭᱟ᱾ ᱱᱚᱛᱮ ᱫᱚ ᱯᱨᱚᱪᱩᱨ ᱢᱟᱛᱠᱚᱢ ᱵᱷᱚᱨ ᱟᱠᱟᱱᱟ, ᱫᱚᱢᱮ ᱠᱚ ᱦᱟᱞᱟᱝ ᱮᱫᱟ ᱡᱷᱚᱛᱚ ᱦᱚᱲ ᱜᱮ᱾